ᱱᱚᱣᱟ ᱫᱚ ᱱᱟᱦᱟᱜ ᱦᱩᱭᱩᱜ ᱠᱟᱱᱟ ᱱᱤᱠᱚᱱ ᱠᱮᱛᱮ ᱵᱮ? 3500D᱾ ᱱᱤᱠᱚᱱ 3500D᱾ ᱟᱫᱚ ᱚᱱᱟ ᱯᱷᱟᱥᱴ ᱴᱟᱭᱤᱢ ᱱᱟᱦᱟᱜ ᱥᱟᱵ ᱦᱩᱭᱩᱜ ᱠᱟᱱᱟ ᱠᱮᱢᱮᱨᱟ, ᱢᱟᱱᱮ ᱧᱮᱞ ᱫᱩᱧ ᱧᱮᱞ ᱟᱠᱟᱫᱼᱟ, ᱱᱚᱝᱠᱟ ᱫᱚ ᱵᱟᱹᱧ ᱥᱟᱵ ᱵᱟᱲᱟ ᱟᱠᱟᱫᱼᱟ, ᱛᱚ ᱮᱠᱥᱯᱤᱨᱤᱭᱮᱱᱥ ᱤᱫᱤ ᱦᱩᱭᱩᱜ ᱠᱟᱱᱟ᱾ ᱵᱟᱠᱷᱟᱱ ᱫᱚ ᱵᱷᱚᱵᱤᱥᱥᱚᱛ ᱨᱮ ᱱᱟᱦᱟᱜ ᱠᱤᱨᱤᱧ ᱦᱩᱭᱩᱜᱼᱟ ᱛᱟᱵᱚ᱾ ᱚᱱᱟ ᱦᱩᱭᱩᱜ ᱠᱟᱱᱟ ᱪᱮᱫ ᱠᱚ ᱢᱮᱱᱟ, DSLR camera. ᱛᱚ ᱯᱷᱳᱴᱳ ᱦᱚᱸ ᱵᱷᱤᱰᱤᱭᱳ ᱦᱚᱸ ᱡᱚᱛᱚᱣᱟᱜ ᱯᱮ ᱠᱚᱨᱟᱣ ᱫᱟᱲᱮᱭᱟᱜᱼᱟ᱾ ᱛᱚ ᱧᱮᱞ ᱤᱧ ᱞᱟᱹᱭ ᱞᱟᱹᱜᱤᱫ ᱤᱧ ᱞᱟᱹᱭ ᱞᱮᱜᱼᱟ, ᱟᱨ ᱡᱟᱦᱟᱸ ᱛᱤᱥ ᱢᱟᱞ ᱠᱚ ᱦᱩᱭᱩᱜᱼᱟ, ᱚᱱᱟ ᱫᱚ ᱢᱟᱛᱨᱚ 70,000᱾ ᱟᱢᱮᱡᱤᱝ! 35,000 ᱛᱮ ᱟᱹᱜᱩ ᱠᱟᱜᱼᱟᱭ᱾ ᱛᱚ ᱤᱧ ᱫᱚ ᱠᱷᱟᱹᱞᱤ ᱱᱤᱛᱚᱜ ᱫᱚ ᱞᱮᱞ ᱜᱮᱛᱤᱧ ᱠᱟᱹᱢᱤ ᱫᱚ, ᱟᱨ ᱡᱚᱛᱚ ᱠᱳᱣᱟᱞᱤᱴᱤ ᱠᱚ ᱴᱷᱤᱠ ᱜᱮᱭᱟ, ᱯᱷᱳᱴᱳ ᱯᱷᱳᱴᱳ ᱠᱚ ᱨᱟᱠᱟᱵ ᱦᱩᱭᱱᱟ ᱱᱟᱦᱟᱜ, ᱢᱟᱱᱮ ᱡᱚᱛᱚᱣᱟᱜ ᱯᱷᱤᱪᱟᱨᱥ ᱴᱷᱤᱠ ᱜᱮ ᱮᱢ ᱟᱠᱟᱫᱼᱟᱭ᱾ ᱢᱟᱱᱮ ᱟᱯᱮ ᱜᱮ ᱢᱟᱱᱮ ᱛᱚ ᱡᱚᱛᱚ ᱡᱤᱱᱤᱥ ᱴᱷᱤᱠ ᱴᱷᱟᱠ ᱜᱮ ᱧᱮᱞᱚᱜ ᱦᱩᱭᱩᱜ ᱠᱟᱱᱟ ᱱᱟᱦᱟᱜ᱾ Oh, no, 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 no. ᱜᱟᱱ ᱫᱚ ᱱᱟᱦᱟᱜ ᱜᱟᱱᱮᱫ ᱜᱮᱭᱟ ᱯᱷᱳᱴᱳ ᱠᱚ᱾ ᱱᱚᱜᱼᱚ ᱱᱚᱝᱠᱟ ᱱᱟᱦᱟᱜ ᱤᱧ ᱨᱟᱠᱟᱵ ᱟᱠᱟᱫᱼᱟ᱾ ᱢᱳᱨ ᱯᱷᱳᱴᱳ ᱴᱟ ᱠᱟᱹᱧ ᱧᱮᱞ ᱢᱮ᱾ ᱢᱟᱱᱮ ᱱᱚᱜᱼᱚ ᱱᱚᱝᱠᱟ ᱱᱟᱦᱟᱜ, ᱢᱟᱱᱮ 100 ᱠᱷᱚᱱ ᱫᱚ ᱱᱟᱦᱟᱜ 50% ᱤᱧ ᱜᱟᱱ ᱠᱮᱫ ᱜᱮᱭᱟ, ᱟᱨ 50% ᱵᱟᱹᱠᱤ ᱢᱮᱱᱟᱜᱼᱟ᱾ ᱛᱚ ᱴᱷᱤᱠ ᱜᱮᱭᱟ ᱛᱟᱵᱚ, ᱱᱚᱜᱼᱚ ᱱᱟᱦᱟᱜ ᱟᱹᱰᱤ ᱠᱷᱟᱛᱨᱟ ᱜᱮ, ᱢᱟᱱᱮ ᱱᱚᱝᱠᱟ ᱯᱮᱴᱮᱨ ᱵᱟᱲᱟᱭᱮᱫ ᱠᱷᱟᱱ ᱚᱰᱚᱠᱚᱜ ᱠᱟᱱᱟ᱾ Oh, no, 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 no. Camera ᱯᱩᱨᱟᱹ ᱵᱮᱥ ᱜᱮᱭᱟ᱾ ᱟᱫᱚ ᱟᱹᱰᱤ ᱥᱚᱠᱛᱚ ᱫᱟᱢᱟ, ᱚᱱᱟ ᱜᱮ ᱦᱩᱭᱩᱜ ᱠᱟᱱᱟ ᱠᱟᱛᱷᱟ᱾ ᱠᱤᱱᱛᱩ ᱢᱳᱵᱟᱭᱤᱞ ᱠᱚᱛᱮ ᱫᱚ ᱵᱷᱞᱚᱜ ᱵᱷᱤᱰᱤᱭᱳ ᱵᱮᱱᱟᱣ ᱠᱚᱫᱚ ᱴᱷᱤᱠ ᱜᱮᱭᱟ᱾ ᱟᱨ ᱱᱚᱣᱟ ᱫᱚ ᱚᱠᱚᱭ ᱢᱮᱱ ᱠᱮᱫ ᱞᱮᱠᱟ, ᱡᱩᱫᱤ ᱥᱟᱺᱜᱤᱧ ᱠᱚᱨᱮ ᱦᱟᱴ ᱠᱚᱨᱮ ᱪᱮ ᱚᱱᱠᱟ ᱵᱷᱤᱲ ᱡᱟᱭᱜᱟ ᱠᱚᱨᱮ ᱮᱢᱟᱜ ᱠᱷᱟᱱ ᱫᱚ ᱴᱷᱤᱠ ᱜᱮᱭᱟ᱾ ᱚᱱᱟ ᱦᱚᱸ ᱢᱟᱱᱮ ᱚᱱᱠᱟ ᱵᱟᱝ ᱵᱟᱲᱟᱭ ᱞᱮᱠᱷᱟᱱ ᱫᱚ ᱠᱟᱹᱢᱤ ᱵᱟᱭ ᱮᱢᱟ, ᱚᱱᱟ ᱪᱤᱠᱟᱹ ᱪᱮᱫ ᱦᱩᱭᱩᱜᱼᱟ ᱱᱟᱦᱟᱜ᱾ ᱛᱚ ᱚᱱᱟ ᱫᱮᱠᱷᱵᱟ ᱵᱷᱚᱵᱤᱥᱥᱚᱛ ᱨᱮ ᱱᱟᱦᱟᱜ ᱟᱹᱜᱩ ᱦᱩᱭᱩᱜᱼᱟ᱾ ᱛᱚ ᱱᱤᱛᱚᱜ ᱫᱚ ᱱᱟᱦᱟᱜ ᱫᱟᱜ ᱤᱫᱤ ᱦᱮᱡ ᱟᱠᱟᱱᱟ ᱟᱠᱣᱟᱜᱟᱨᱰ ᱨᱮ, ᱯᱩᱨᱟᱹ ᱯᱷᱨᱮᱥ ᱫᱟᱜ᱾ ᱱᱚᱣᱟ ᱫᱚ ᱢᱟᱱᱮ ᱢᱤᱫᱴᱤᱡ ᱫᱤᱱ ᱦᱚᱸ ᱛᱤᱧ ᱪᱟᱞᱟᱜᱼᱟ ᱱᱟᱦᱟᱜ, ᱟᱨ ᱫᱟᱜ ᱦᱚᱸᱭ ᱫᱟᱜᱮᱫ ᱜᱮᱭᱟ᱾ ᱟᱨ ᱛᱚ ᱫᱟᱜ ᱫᱤᱱ ᱠᱟᱱᱟ, ᱢᱤᱫ ᱫᱷᱟᱣ ᱛᱮ ᱤᱫᱤ ᱠᱟᱜ ᱠᱷᱟᱱ ᱪᱟᱵᱟᱜᱼᱟ, ᱟᱨ ᱵᱟᱨᱚᱢᱵᱟᱨ ᱦᱤᱡᱩᱜ ᱠᱟᱱ ᱫᱚ ᱵᱟᱭ ᱦᱩᱭᱩᱜᱼᱟ ᱱᱟᱦᱟᱜ᱾ ᱟᱨ ᱱᱚᱣᱟ ᱫᱚ ᱱᱟᱦᱟᱜ ᱫᱟᱜᱮᱜᱼᱟ, ᱚᱱᱟ ᱪᱤᱠᱟᱹ ᱠᱟᱹᱴᱤᱡ ᱴᱩᱴᱨᱤ ᱵᱟᱠᱷᱨᱟᱧ ᱥᱟᱵ ᱟᱠᱟᱫᱼᱟ᱾ ᱠᱷᱟᱛᱨᱟ ᱞᱚᱥᱚᱫ ᱟᱠᱟᱱᱟ ᱢᱟᱱᱮ ᱨᱟᱥᱛᱟ ᱛᱟᱞᱮ, ᱟᱨ ᱫᱟᱜ ᱦᱚᱸ ᱫᱟᱜᱮᱜᱼᱟ ᱡᱷᱤᱯᱤᱨ ᱡᱷᱤᱯᱤᱨ᱾ ᱚᱠᱟ ᱞᱮᱠᱟ ᱞᱤᱧ ᱯᱟᱨᱚᱢᱚᱜᱼᱟ ᱦᱟᱯᱮ, ᱜᱟᱹᱰᱤ ᱦᱤᱡᱩᱜ ᱠᱟᱱᱟ᱾ ᱵᱚᱦᱩᱛ ᱦᱟᱨᱰ ᱫᱟᱜᱮᱜᱼᱟᱭ᱾ ᱯᱩᱨᱟᱹ ᱠᱟᱫᱩᱣᱟ ᱢᱟᱹᱴᱤ᱾ ᱱᱚᱜᱼᱚ ᱱᱚᱝᱠᱟ ᱱᱟᱜ᱾ ᱢᱳᱵᱟᱭᱤᱞ ᱨᱮᱭᱟᱜ ᱯᱨᱚᱵᱞᱮᱢ ᱚᱱᱟ ᱞᱟᱹᱭ ᱜᱮ᱾ ᱦᱮᱸ? ᱢᱳᱵᱟᱭᱤᱞ ᱨᱮᱭᱟᱜ ᱯᱨᱚᱵᱞᱮᱢ ᱚᱱᱟ ᱞᱟᱹᱭ ᱜᱮ᱾ ᱣᱟᱦ᱾ कम, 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 कम। कहाँ, रास्ता कहाँ है? କେନ୍ତି, କେନ୍ତି କରିଛ? ନା, ଲେଫ୍ଟ ସାଇଡ୍। ᱢᱳᱵᱟᱭᱤᱞ ᱴᱟ ᱯᱚᱲᱞᱮ ᱛᱚ ᱯᱩᱨᱟᱹ ᱱᱟᱞᱤᱭᱟ ᱜᱮᱭᱟ ᱵᱮ᱾ ᱞᱤᱧ ᱠᱤᱨᱤᱧ ᱠᱮᱜᱼᱟ, ᱱᱤᱛᱚᱜ ᱫᱚ ᱫᱚᱠᱟᱱ ᱞᱤᱧ ᱦᱮᱡ ᱞᱮᱱᱟ᱾ ᱦᱮᱸ? ᱠᱷᱟᱹᱡᱟᱹᱲᱤ ᱟᱨ ᱪᱟᱱᱟ ᱢᱮᱥᱟ ᱠᱟᱛᱮ ᱡᱚᱢ ᱦᱩᱭᱩᱜᱼᱟ ᱱᱤᱛᱚᱜ ᱫᱚ᱾ ᱡᱚᱢ ᱥᱟᱹᱛ ᱠᱮᱫ ᱯᱚᱨᱮ ᱱᱟᱦᱟᱜ ᱨᱮᱥᱴ ᱤᱫᱤ ᱦᱩᱭᱩᱜᱼᱟ ᱛᱟᱵᱚ᱾ ᱪᱟᱱᱟ ᱟᱨ ᱠᱷᱟᱹᱡᱟᱹᱲᱤ ᱛᱮᱦᱮᱧᱟᱜ ᱵᱨᱮᱠᱯᱷᱟᱥᱴ᱾